ᱢᱟᱱᱮ ᱠᱟᱛᱷᱟ ᱫᱚ ᱱᱚᱣᱟ ᱠᱟᱱᱟ, ᱡᱚᱠᱷᱚᱱ ᱟᱞᱮ ᱢᱮᱴᱨᱤᱠ ᱯᱚᱨᱤᱠᱠᱷᱟ ᱚᱠᱚᱭ ᱠᱚᱞᱮ ᱮᱢ ᱞᱮᱫᱟ, ᱤᱧᱨᱮᱱ ᱜᱟᱛᱮ ᱠᱚᱲᱟ ᱠᱚ, ᱠᱩᱲᱤ ᱠᱚ, ᱚᱠᱚᱭ ᱠᱚ ᱢᱮᱴᱨᱤᱠ ᱯᱚᱨᱤᱠᱠᱷᱟ ᱢᱤᱫ ᱫᱷᱚᱢ ᱛᱮᱞᱮ ᱮᱢ ᱞᱮᱫᱟ, ᱛᱚ ᱟᱞᱮ ᱞᱮ ᱜᱟᱞᱢᱟᱨᱟᱣ ᱵᱟᱲᱟ ᱠᱮᱫᱟ ᱡᱮ ᱛᱤᱦᱤᱧ ᱫᱚ ᱯᱤᱠᱱᱤᱠ ᱵᱚᱱ ᱪᱟᱞᱟᱜᱼᱟ᱾ ᱛᱚ ᱤᱧ ᱜᱩᱱᱟᱹᱱ ᱵᱟᱲᱟᱭᱮᱱᱟ, ᱡᱩᱫᱤ ᱯᱤᱠᱱᱤᱠ ᱞᱮ ᱪᱟᱞᱟᱜ ᱠᱟᱱᱟ, ᱤᱧ ᱢᱤᱫᱴᱮᱡ ᱵᱷᱤᱰᱤᱭᱳᱧ ᱵᱮᱱᱟᱣᱟ ᱟᱨ ᱟᱯᱮᱧ ᱩᱫᱩᱜ ᱟᱯᱮᱭᱟ ᱟᱞᱮ ᱯᱤᱠᱱᱤᱠ ᱨᱮ ᱪᱮᱫ ᱠᱚᱞᱮ ᱪᱮᱠᱟᱭᱟ, ᱪᱮᱫ ᱞᱮᱠᱟᱞᱮ ᱡᱚᱢᱟ, ᱪᱮᱫ ᱞᱮᱠᱟᱞᱮ ᱮᱱᱮᱡᱚᱜᱼᱟ, ᱚᱱᱟ ᱠᱚ ᱡᱚᱛᱚᱧ ᱩᱫᱩᱜ ᱟᱯᱮᱭᱟ᱾ ᱛᱚ ᱚᱱᱠᱟ ᱞᱮᱠᱟᱛᱮ ᱱᱚᱜᱼᱚᱭ ᱟᱞᱮ ᱞᱮ ᱢᱚᱦᱰᱟᱣ ᱠᱟᱱᱟ ᱞᱟᱦᱚᱴᱤ ᱨᱮᱭᱟᱜ ᱯᱤᱠᱱᱤᱠ ᱥᱯᱚᱴ᱾ ᱟᱨ ᱫᱮᱞᱟ ᱛᱚᱵᱮ ᱰᱟᱭᱨᱮᱠᱴ ᱚᱸᱰᱮ ᱜᱤᱧ ᱤᱫᱤᱭᱮᱫ ᱵᱚᱱᱟ᱾ ᱟᱨ ᱫᱮᱞᱟ ᱵᱷᱤᱰᱤᱭᱳ ᱧᱮᱞ ᱯᱮ, ᱟᱯᱮ ᱫᱚ ᱢᱩᱪᱟᱹᱫ ᱫᱷᱟᱹᱵᱤᱡ ᱞᱟᱜᱟᱣ ᱠᱚᱜ ᱯᱮ ᱥᱮ᱾ ᱟᱫᱚ ᱟᱞᱮ ᱜᱨᱩᱯ ᱨᱮᱱ ᱫᱚ ᱱᱩᱠᱩ ᱱᱚᱰᱮ ᱠᱚ ᱦᱮᱡ ᱞᱟᱦᱟᱣ ᱟᱠᱟᱱ, ᱱᱩᱠᱩ ᱠᱚ ᱠᱟᱱ ᱜᱮᱭᱟ ᱠᱚ᱾ ᱱᱚᱜᱼᱚᱭ ᱱᱚᱛᱮ ᱨᱮᱫᱚ ᱱᱚᱜᱼᱚᱭ ᱩᱛᱩ ᱛᱮᱭᱟᱜ ᱠᱚᱠᱚ ᱫᱚᱦᱚ ᱟᱠᱟᱫᱼᱟ, ᱟᱹᱞᱩ, ᱵᱮᱸᱜᱟᱲ, ᱠᱚᱵᱤ, ᱪᱮᱫ ᱠᱚ ᱪᱚᱝ, ᱟᱨ ᱠᱩᱲᱪᱟᱹ ᱠᱚ ᱟᱨ ᱡᱤᱞ ᱠᱚ, ᱟᱨ ᱟᱞᱚᱢ ᱢᱮᱱᱟ, ᱟᱹᱰᱤ ᱰᱷᱮᱨ, ᱟᱹᱰᱤ ᱥᱤᱵᱤᱞ ᱥᱤᱵᱤᱞᱤᱧ ᱧᱮᱞ ᱠᱮᱫᱟ᱾ ᱢᱮᱱᱠᱷᱟᱱ ᱱᱚᱰᱮ ᱜᱮ ᱛᱤᱦᱤᱧ ᱫᱚ ᱫᱟᱠᱟ ᱩᱛᱩ ᱠᱟᱛᱮ ᱞᱮ ᱡᱚᱢᱟ᱾ ᱠᱩᱲᱤ ᱠᱚ ᱱᱚᱛᱮ ᱛᱷᱟᱹᱨᱤ ᱵᱟᱹᱴᱤ ᱜᱟᱥᱟᱣ ᱠᱚ ᱪᱟᱞᱟᱣ ᱠᱟᱱᱟ᱾ ᱟᱫᱚ ᱠᱟᱹᱴᱤᱡ ᱤᱧ ᱩᱫᱩᱜ ᱟᱵᱚᱱᱟ ᱵᱚᱞᱮ᱾ ᱵᱚᱞᱮ ᱦᱟᱭ ᱠᱚᱨᱟ, ᱦᱟᱭ ᱠᱚᱨᱟ ᱮᱵᱟᱨ᱾ ᱦᱟᱭ ᱢᱮ ᱱᱚᱰᱮ᱾ ᱢᱚᱡᱽ ᱜᱮᱭᱟᱢ ᱥᱮ? ᱟᱫᱚ ᱱᱚᱰᱮ ᱦᱮᱡ ᱠᱟᱱᱟᱞᱮ, ᱯᱤᱠᱱᱤᱠ ᱫᱚ ᱟᱹᱣᱨᱤ ᱞᱮ ᱥᱴᱟᱨᱴᱟ᱾ ᱟᱫᱚ ᱱᱚᱰᱮ ᱠᱩᱲᱤ ᱠᱚ ᱛᱷᱚᱲᱟ ᱛᱷᱟᱹᱨᱤ ᱵᱟᱹᱴᱤ ᱠᱚ ᱥᱟᱯᱷᱟᱭ ᱫᱟ᱾ ᱯᱩᱥᱠᱟ, ᱠᱮᱱᱠᱟ ᱠᱷᱚᱵᱚᱨ ᱠᱮᱱᱠᱟ? ᱢᱤᱫᱴᱟᱝ ᱦᱟᱭ ᱠᱚᱨᱟ ᱰᱨᱟᱭᱵᱷᱟᱨ᱾ ᱦᱮᱯᱤ ᱱᱤᱭᱩ ᱤᱭᱟᱨ ᱵᱚᱞᱤ ᱠᱚ ᱮᱵᱟᱨ᱾ Happy New Year! ᱟᱫᱚ ᱚᱠᱟ ᱨᱮᱞᱮ ᱯᱤᱠᱱᱤᱠᱚᱜ ᱠᱟᱱᱟ, ᱚᱸᱰᱮ ᱟᱹᱰᱤ ᱠᱨᱟᱣᱩᱰ, ᱥᱮᱨᱮᱧ ᱠᱚᱠᱚ ᱵᱟᱡᱟᱣ ᱠᱟᱜ ᱤᱭᱟᱹᱛᱮ ᱚᱱᱛᱮ ᱯᱷᱟᱨᱟᱠ ᱥᱮᱫ ᱤᱧ ᱦᱮᱡ ᱠᱟᱱᱟ᱾ ᱢᱟᱱᱮ ᱜᱟᱛᱮ ᱠᱚ ᱪᱮᱫ ᱠᱚᱪᱚᱝ ᱠᱚ ᱰᱤᱥᱟᱭᱤᱰ ᱵᱟᱲᱟ ᱠᱮᱫ ᱛᱟᱞᱮᱭᱟ ᱟᱨ ᱠᱚ ᱢᱮᱱ ᱠᱮᱫᱟ ᱡᱮ, "ᱟᱪᱪᱷᱟ, ᱱᱩᱱᱟᱹᱜ ᱛᱟᱹᱨᱤᱠᱷ ᱯᱤᱠᱱᱤᱠ ᱵᱚᱱ ᱪᱟᱞᱟᱣ ᱞᱮᱱᱠᱷᱟᱡ ᱪᱤᱠᱟᱹᱜᱼᱟ?" ᱟᱨ ᱡᱚᱛᱚ ᱦᱚᱲ ᱞᱮ ᱢᱮᱱ ᱠᱮᱫᱟ, "ᱳᱠᱮ ᱜᱮᱭᱟ, ᱡᱚᱛᱚ ᱦᱚᱲ ᱵᱚᱱ ᱪᱟᱞᱟᱣ ᱞᱮᱱᱠᱷᱟᱡ ᱫᱚ ᱢᱚᱡᱽ ᱛᱟᱦᱮᱸ ᱠᱟᱱᱟ᱾" ᱟᱫᱚ ᱱᱚᱜᱼᱚᱭ ᱞᱟᱦᱚᱴᱤ ᱞᱮ ᱦᱮᱡ ᱠᱟᱱᱟ᱾ ᱞᱟᱦᱚᱴᱤ ᱫᱚ ᱢᱤᱫᱴᱮᱡ ᱰᱮᱢ ᱠᱟᱱᱟ, ᱱᱚᱰᱮ ᱢᱤᱫᱴᱮᱡ ᱯᱤᱠᱱᱤᱠ ᱥᱯᱚᱴ ᱞᱮᱠᱟ ᱛᱮᱦᱚᱸ ᱠᱚ ᱢᱮᱛᱟᱜᱼᱟ᱾ ᱟᱫᱚ ᱵᱚᱞᱮ ᱱᱤᱛᱚᱜ ᱥᱮᱛᱟᱜ ᱵᱮᱞᱟ ᱨᱮ ᱡᱚᱢ ᱞᱟᱹᱜᱤᱫ ᱛᱷᱚᱲᱟ ᱜᱟᱱ ᱱᱟᱥᱛᱟ ᱠᱚ ᱫᱚᱦᱚ ᱠᱟᱜᱼᱟ, ᱟᱫᱚ ᱚᱱᱟ ᱠᱚᱞᱮ ᱡᱚᱢ ᱵᱟᱲᱟ ᱠᱟᱜ ᱞᱟᱹᱜᱤᱫ᱾ ᱟᱨ ᱪᱮᱫ ᱞᱮᱠᱟ ᱞᱮ ᱡᱚᱢᱟ, ᱪᱮᱫ ᱞᱮᱠᱟ ᱞᱮ ᱫᱟᱠᱟ ᱩᱛᱩᱭᱟ, ᱚᱱᱟ ᱠᱚ ᱡᱚᱛᱚ ᱩᱫᱩᱜ ᱠᱟᱛᱮ ᱪᱮᱫ ᱞᱮᱠᱟ ᱞᱮ ᱰᱟᱱᱥᱟ, ᱚᱱᱟ ᱦᱚᱸᱧ ᱩᱫᱩᱜ ᱯᱮᱭᱟ᱾ ᱟᱯᱮ ᱫᱚ ᱵᱷᱤᱰᱤᱭᱳ ᱨᱮ ᱡᱚᱲᱟᱣ ᱜᱮ ᱛᱟᱦᱮᱱ ᱛᱟᱵᱚᱱ ᱯᱮ᱾ ᱱᱚᱰᱮ ᱫᱚ ᱮᱴᱟᱜ ᱩᱱᱟᱹᱜ ᱚᱱᱠᱟᱱ ᱧᱮᱧᱮᱞ ᱡᱤᱱᱤᱥ ᱪᱮᱫ ᱦᱚᱸ ᱵᱟᱹᱱᱩᱜᱼᱟ, ᱚᱱᱠᱟ ᱫᱷᱤᱨᱤ ᱜᱤᱛᱤᱞ ᱟᱨ ᱫᱟᱜ ᱢᱮᱱᱟᱜᱼᱟ᱾ Two, three, Happy New Year! ᱡᱚᱢ ᱢᱮ, ᱟᱹᱰᱤ ᱢᱚᱡᱽ ᱤᱧ ᱫᱮᱠᱷᱟᱣ ᱢᱮᱭᱟ᱾ ᱤᱫᱤ ᱢᱮ ᱱᱚᱜᱼᱚᱭ᱾ ᱱᱚᱛᱮ ᱤᱧ ᱢᱮ ᱥᱮ᱾ ᱟᱫᱚ ᱥᱮᱛᱟᱜ ᱵᱮᱞᱟ ᱨᱮ ᱱᱚᱣᱟ ᱠᱚ ᱡᱚᱢ ᱵᱟᱲᱟ ᱠᱟᱛᱮ ᱵᱚᱞᱮ ᱫᱟᱠᱟ ᱩᱛᱩ ᱫᱚᱞᱮ ᱮᱦᱚᱵᱚᱜᱼᱟ᱾ ᱱᱩᱭ ᱫᱚ ᱟᱹᱰᱤ ᱠᱟᱹᱢᱤ ᱠᱩᱲᱤ ᱠᱟᱱ ᱛᱟᱞᱮᱭᱟᱭ, ᱟᱹᱰᱤ ᱠᱟᱹᱢᱤ ᱠᱩᱲᱤ ᱠᱟᱱ ᱛᱟᱞᱮᱭᱟᱭ᱾ ᱟᱨ ᱱᱚᱰᱮ ᱫᱚ ᱱᱩᱭ ᱢᱤᱫᱴᱮᱡ ᱯᱷᱨᱤ ᱯᱷᱟᱭᱟᱨ ᱯᱞᱮᱭᱟᱨ ᱢᱮᱱᱟᱭ ᱛᱟᱞᱮᱭᱟ᱾ ᱳᱭ, ᱟᱡᱤ ᱠᱮᱵᱟᱨ ᱵᱚᱭᱟ ᱠᱚᱨᱥᱟ? ᱢᱟᱱᱮ ᱠᱤᱭᱳ ᱢᱚᱨᱚᱢᱤ᱾ ᱵᱚᱲᱤᱭᱟ, ᱵᱚᱲᱤᱭᱟ, ᱱᱚᱢᱤᱛᱟ᱾ ᱱᱚᱣᱟ ᱫᱚ ᱫᱟᱠᱟᱭ ᱞᱟᱹᱜᱤᱫ ᱫᱟᱜ ᱞᱮ ᱤᱫᱤᱭᱟ᱾ ᱡᱮ ᱱᱚᱰᱮ ᱠᱩᱲᱤ ᱠᱚ ᱫᱟᱜ ᱠᱚ ᱞᱩᱭᱫᱟ ᱮᱠᱪᱩᱭᱮᱞᱤ ᱜᱟᱰᱟ ᱠᱷᱚᱡ᱾ ᱦᱮᱢᱚᱞᱚᱛᱟ, ᱠᱤ ᱢᱟᱥ ᱱᱟᱠᱤ? ᱟᱫᱚ ᱱᱚᱣᱟ ᱫᱚ ᱥᱤᱢ ᱡᱤᱞ ᱟᱨ ᱟᱹᱞᱩ ᱠᱚ ᱩᱛᱩᱭᱮᱫ ᱛᱟᱞᱮᱭᱟ᱾ ᱟᱫᱚ ᱵᱚᱞᱮ ᱜᱩᱜᱚᱞ ᱨᱮ ᱧᱮᱞ ᱞᱟᱦᱟ ᱠᱟᱜ ᱞᱟᱹᱜᱤᱫ ᱪᱮᱫ ᱞᱮᱠᱟ ᱥᱤᱵᱤᱞᱚᱜᱼᱟ ᱥᱮ ᱵᱟᱝ ᱥᱤᱵᱤᱞᱚᱜᱼᱟ᱾ ᱟᱫᱚ ᱱᱤᱛᱚᱜ ᱫᱚ ᱠᱟᱹᱴᱤᱡ ᱚᱱᱛᱮ ᱫᱟᱬᱟᱱ ᱞᱮ ᱪᱟᱞᱟᱣ ᱞᱮᱱᱟ᱾ ᱟᱫᱚ ᱱᱩᱭ ᱯᱮ ᱧᱮᱞ ᱫᱟᱲᱮᱭᱟᱭ ᱠᱟᱱᱟ, ᱱᱩᱭ ᱫᱤᱯᱟ, ᱱᱩᱭᱟᱜ ᱦᱚᱸ ᱢᱤᱫᱴᱮᱱ ᱪᱮᱱᱮᱞ ᱢᱮᱱᱟᱜᱼᱟ, ᱠᱩᱠᱤᱝ ᱪᱮᱱᱮᱞ ᱠᱟᱱᱟ᱾ ᱫᱟᱭᱟ ᱠᱟᱛᱮ ᱩᱱᱤᱭᱟᱜ ᱪᱮᱱᱮᱞ ᱨᱮ ᱪᱟᱞᱟᱣ ᱠᱟᱛᱮ ᱫᱟᱭᱟ ᱠᱟᱛᱮ ᱩᱱᱤᱭᱟᱜ ᱪᱮᱱᱮᱞ ᱦᱚᱸᱯᱮ ᱥᱟᱵᱥᱠᱨᱟᱭᱤᱵ ᱛᱟᱵᱚᱱᱟ᱾ मेरे को सब्सक्राइब करने के लिए हैशटैग योगी दीपा ब्लॉग या फिर दीपा ब्लॉग मारने से आता है। ᱦᱟᱸᱰᱮ ᱠᱟᱹᱢᱤ ᱠᱚᱫᱚ ᱠᱚ ᱠᱟᱹᱢᱤ ᱠᱟᱱᱟ, ᱟᱨ ᱱᱚᱰᱮ ᱠᱚᱭᱮᱠᱴᱟ ᱦᱚᱲ ᱱᱚᱰᱮ ᱛᱷᱚᱲᱟ ᱠᱚ ᱯᱷᱳᱴᱳᱜ ᱠᱟᱱᱟ᱾ ᱵᱚᱞᱮ ᱞᱟᱦᱩᱴᱤ ᱦᱮᱡ ᱠᱟᱛᱮ ᱡᱩᱫᱤ ᱵᱟᱢ ᱯᱷᱳᱴᱳᱜᱼᱟ ᱛᱚᱵᱮ ᱠᱟᱛᱷᱟ ᱜᱮ ᱵᱟᱹᱲᱤᱡ ᱜᱮᱭᱟ᱾ ᱞᱟᱦᱩᱴᱤ ᱦᱮᱡ ᱠᱟᱛᱮ ᱯᱷᱳᱴᱳ ᱜᱮ ᱡᱟᱹᱨᱩᱲᱟ᱾ बहुत ही अच्छा, इतना सुंदर जगह है ना, जस्ट देखिए नज़ारा, कितना अच्छा लग रहा है यहाँ पे। ᱢᱤᱫᱴᱮᱡ ᱵᱞᱚᱜᱟᱨ ᱱᱚᱰᱮ ᱯᱮ ᱧᱮᱞ ᱫᱟᱲᱮᱣᱟᱭᱟ᱾ ᱟᱢᱟᱜ ᱧᱩᱛᱩᱢ ᱞᱟᱹᱭ ᱢᱮ᱾ ᱧᱩᱛᱩᱢ दीपा देवी। गम पहचाने की? हाँ, गम पहचाने की? बोलो, बोलो। को, को, को। मेरे चैनल को लाइक करना, कमेंट करना, शेयर करना, सब्सक्राइब करना एंड ᱱᱩᱭ ᱦᱚᱸ ᱥᱟᱯᱳᱨᱴ ᱛᱟᱵᱚᱱ ᱯᱮ, ᱪᱮᱫᱟᱜ ᱥᱮ ᱱᱩᱭ ᱦᱚᱸ ᱟᱹᱰᱤ ᱠᱩᱨᱩᱢᱩᱴᱩ ᱠᱟᱛᱮ ᱟᱭᱟᱜ ᱵᱷᱤᱰᱤᱭᱳ ᱠᱚ ᱵᱮᱱᱟᱣᱟ᱾ ᱢᱤᱫᱴᱮᱡ ᱠᱩᱠᱤᱝ ᱪᱮᱱᱮᱞ ᱢᱮᱱᱟᱜ ᱛᱟᱭᱟ, ᱫᱟᱭᱟ ᱠᱟᱛᱮ ᱱᱩᱭᱟᱜ ᱪᱮᱱᱮᱞ ᱪᱮᱠ ᱟᱣᱩᱴ ᱛᱟᱵᱚᱱ ᱯᱮ᱾ ᱡᱟᱹᱱᱩᱢ ᱠᱚ ᱡᱚᱡᱚᱢ ᱠᱟᱱᱟ ᱠᱩᱲᱤ ᱠᱚᱫᱚ᱾ आप लोगों को बुला नहीं पाया, इसलिए यहीं से खा लो प्लीज। लो, बगड़ी बहुत ही टेस्टी है, बहुत। ᱟᱨ ᱱᱚᱛᱮ ᱨᱮᱫᱚ ᱫᱟᱠᱟ ᱩᱛᱩ ᱮᱠᱪᱩᱭᱮᱞᱤ ᱟᱹᱣᱨᱤ ᱠᱚᱢᱯᱞᱤᱴᱚᱜᱼᱟ᱾ ᱢᱟᱱᱮ ᱰᱷᱮᱨ ᱠᱟᱭ ᱛᱮᱫᱚ 5 ᱛᱟᱹᱨᱤᱠᱷ ᱜᱟᱱ ᱫᱷᱟᱹᱵᱤᱡ ᱱᱚᱰᱮ ᱫᱚ ᱟᱹᱰᱤ ᱛᱮ ᱟᱹᱰᱤ ᱨᱟᱸᱜᱟᱣ ᱦᱚᱲ ᱠᱚ ᱡᱟᱣᱨᱟᱜᱼᱟ᱾ ᱟᱨ ᱚᱱᱟ ᱠᱷᱚᱱ ᱦᱚᱸ ᱡᱩᱫᱤ ᱡᱟᱹᱥᱛᱤ ᱦᱚᱲ ᱧᱮᱞ ᱥᱟᱱᱟᱭᱮᱫ ᱯᱮ ᱠᱷᱟᱡ ᱫᱚ 1 ᱡᱟᱱᱩᱣᱟᱨᱤ ᱦᱤᱞᱳᱜ ᱫᱚ ᱟᱹᱰᱤ ᱛᱮ ᱟᱹᱰᱤ ᱨᱟᱸᱜᱟᱣ ᱠᱚ ᱡᱟᱣᱨᱟᱜᱼᱟ᱾ ᱟᱫᱚ ᱛᱤᱦᱤᱧ ᱫᱚ 9 ᱛᱟᱹᱨᱤᱠᱷ ᱠᱟᱱ ᱤᱭᱟᱹᱛᱮ ᱟᱞᱮ ᱢᱚᱛᱚᱡ ᱜᱮᱞᱮ ᱟᱹᱭᱠᱟᱹᱣ ᱮᱫᱟ᱾ ᱡᱩᱫᱤ 1 ᱛᱟᱹᱨᱤᱠᱷ ᱵᱟᱝᱠᱷᱟᱡ 2 ᱛᱟᱹᱨᱤᱠᱷ ᱡᱩᱫᱤ ᱱᱚᱣᱟ ᱠᱚᱨᱮ ᱯᱮ ᱦᱤᱡᱩᱜᱼᱟ, ᱛᱚ ᱱᱚᱣᱟ ᱠᱚᱨᱮ ᱮᱠᱫᱚᱢ ᱯᱮᱨᱮᱡ ᱜᱮ ᱦᱚᱲ ᱠᱚ ᱛᱟᱦᱮᱱᱟ, ᱟᱹᱰᱤ ᱠᱨᱟᱣᱰᱮᱰ ᱵᱩᱡᱷᱟᱹᱜᱼᱟ᱾ ᱟᱨ ᱦᱟᱱᱮ ᱦᱟᱱᱛᱮ ᱨᱮᱯᱮ ᱧᱮᱞ ᱫᱟᱲᱮᱭᱟᱜ ᱠᱟᱱ ᱞᱟᱦᱟ ᱥᱮᱫ ᱨᱮ ᱱᱚᱣᱟ ᱫᱚ ᱰᱮᱢ ᱠᱟᱱᱟ, ᱞᱟᱦᱩᱴᱤ ᱰᱮᱢ᱾ ᱟᱫᱚ ᱢᱤᱫ ᱜᱷᱟᱹᱲᱤ ᱛᱟᱭᱚᱢ ᱦᱟᱸᱜ ᱤᱧ ᱪᱟᱞᱟᱜᱼᱟ ᱚᱱᱛᱮ ᱟᱨᱤᱧ ᱩᱫᱩᱜ ᱯᱮᱭᱟ᱾ ᱟᱨ ᱱᱩᱭ ᱫᱚᱧ ᱤᱧ ᱠᱟᱱᱟ, ᱪᱮᱫ ᱞᱮᱠᱟ ᱧᱮᱞᱚᱜ ᱠᱟᱱᱟ ᱠᱚᱢᱮᱱᱴ ᱥᱮᱠᱥᱚᱱ ᱨᱮ ᱞᱟᱹᱭ ᱛᱟᱵᱚᱱ ᱯᱮ ᱫᱟᱭᱟ ᱠᱟᱛᱮ᱾ ᱢᱟᱱᱮ, ᱳᱭ ᱠᱚᱱᱢᱟᱱᱤ᱾ ᱯᱩᱨᱟ ᱰᱟᱱᱥ ᱠᱚ ᱪᱟᱞᱟᱜ ᱠᱟᱱᱟ᱾ ᱱᱚᱰᱮ ᱵᱷᱤᱰᱤᱭᱳᱜᱨᱟᱯᱷᱟᱨ ᱦᱚᱸ ᱢᱮᱱᱟᱭ ᱛᱟᱞᱮᱭᱟ, ᱯᱩᱨᱟ ᱱᱩᱭ ᱦᱚᱸᱭ ᱵᱤᱡᱤ ᱜᱮᱭᱟ᱾ ᱠᱩᱲᱤ ᱠᱚᱠᱚ ᱰᱟᱱᱥ ᱫᱟ ᱛᱚ, ᱛᱷᱚᱲᱟ ᱱᱚᱰᱮ ᱵᱷᱤᱰᱤᱭᱳ ᱥᱩᱴ ᱡᱟᱹᱨᱩᱲᱟ ᱵᱚᱞᱮ, ᱚᱱᱟ ᱨᱮᱭᱟᱜ ᱦᱚᱸ᱾ ᱛᱚ ᱱᱤᱛᱚᱜ ᱫᱚ ᱱᱚᱣᱟ ᱟᱞᱮᱭᱟᱜ ᱵᱷᱚᱡᱽ ᱡᱚᱡᱚᱢ ᱞᱮ ᱮᱦᱚᱵ ᱮᱱᱟ᱾ ᱟᱹᱰᱤ ᱢᱚᱡᱽ ᱦᱩᱭᱩᱜ ᱠᱟᱱᱟ, ᱟᱹᱰᱤ ᱥᱤᱵᱤᱞ᱾ ᱨᱚᱲ ᱢᱮ, ᱨᱚᱲ ᱢᱮ᱾ ᱱᱚᱣᱟ ᱥᱤᱢ ᱡᱤᱞ ᱫᱚ ᱟᱹᱰᱤ ᱥᱤᱵᱤᱞ ᱦᱩᱭᱩᱜ ᱠᱟᱱᱟ᱾ ᱟᱹᱰᱤ ᱴᱮᱥᱴᱤ᱾ ᱟᱹᱰᱤ ᱴᱮᱥᱴᱤ᱾ ᱟᱨ ᱱᱚᱣᱟ ᱦᱚᱸ, ᱱᱚᱣᱟ ᱵᱚᱨᱟ ᱫᱚ ᱦᱚᱸ ᱟᱹᱰᱤ ᱥᱤᱵᱤᱞ ᱦᱩᱭᱩᱜ ᱠᱟᱱᱟ, ᱟᱹᱰᱤ ᱴᱮᱥᱴᱤ᱾ কেনেকা ভনিতা, কেনেকা লাগে? নিৰ্মালী, কেনেকুৱা লাগছে? বহুত ধুনীয়া। কি কি পাইছা তুমি? মুৰ্গীৰ মাংস। ৱাও। আৰু এতিয়া কি? এগ পকৰা। তাৰপিছত মই বাকন পকৰা নাখাওঁ। ᱳᱠᱮ, ᱳᱠᱮ᱾ ᱱᱩᱠᱩ ᱫᱚᱠᱚ ᱡᱚᱢ ᱞᱟᱦᱟᱭᱮᱫᱟ ᱮᱠᱪᱩᱭᱮᱞᱤ, ᱟᱫᱚ ᱟᱞᱮ ᱫᱚ ᱱᱟᱥᱮᱭᱟᱜ ᱛᱟᱭᱚᱢ ᱧᱚᱜ ᱞᱮ ᱡᱚᱢᱟ, ᱪᱮᱫᱟᱜ ᱥᱮ ᱮᱢᱟ ᱠᱚ ᱠᱟᱱᱟᱞᱮ ᱟᱞᱮ ᱫᱚ᱾ গম পাইছানে কি ক'লো মই? আমাৰ এটা সুকুমাৰ। Hello, hello, one, two, three, one, two, three. মই ক'ত বহিম? বহাটো? বহাটো ইয়াতে বহ। এই বনিতা ঠিক কৰিব এইটো। ইয়াতে খাব সুকুমাৰ, চাই লওক কেনেকা খাব ই। ᱱᱤᱛᱚᱜ ᱫᱚ ᱟᱞᱮᱭᱟᱜ ᱵᱷᱚᱡᱽ ᱡᱚᱢ ᱨᱮᱭᱟᱜ ᱴᱟᱭᱤᱢ ᱦᱩᱭᱱᱟ᱾ ᱟᱫᱚ ᱱᱚᱰᱮ ᱞᱮ ᱡᱚᱢ ᱫᱟ᱾ ᱟᱫᱚ ᱤᱧ ᱫᱚ ᱦᱚᱸᱜ ᱚᱱᱠᱟᱱᱟᱜ ᱨᱮᱧ ᱡᱚᱢ ᱫᱟ᱾ ᱤᱧ ᱫᱚ ᱜᱟᱢᱞᱟ ᱨᱮᱧ ᱡᱚᱢ ᱫᱟ᱾ ᱛᱷᱟᱹᱨᱤ ᱫᱚ ᱤᱧ ᱫᱚ ᱵᱟᱹᱧ ᱠᱩᱥᱤᱭᱟᱜ ᱜᱮᱭᱟ, ᱚᱱᱟ ᱤᱭᱟᱹᱛᱮ ᱤᱧ ᱫᱚ ᱜᱟᱢᱞᱟ ᱨᱮᱧ ᱡᱚᱢ ᱫᱟ᱾ ᱛᱷᱟᱹᱨᱤ ᱵᱟᱝ ᱠᱩᱥᱤᱭᱟᱜ ᱤᱭᱟᱹᱛᱮ ᱤᱧ ᱫᱚ ᱜᱟᱢᱞᱟᱧ ᱡᱚᱢ ᱫᱟ᱾ ᱟᱢ ᱫᱚ ᱤᱫᱷᱟᱨ ᱡᱚᱢ ᱠᱟᱫᱟ᱾ কেনেকে ধৰিলে বোলে, এনেকে ধৰি নে কেনেকে ধৰি বোলে নদী পাৰ এইটো মিছা ৰে। এইটো কিবা সাধু হে, সাধু। ᱱᱩᱠᱩ ᱠᱩᱲᱤ ᱠᱚᱠᱚ ᱠᱩᱞᱤ ᱫᱤᱧᱟ ᱡᱮ ᱟᱵᱚ ᱦᱚᱲ ᱫᱚ ᱵᱚᱞᱮ ᱥᱤᱵ ᱠᱟᱹᱴᱩᱵ ᱨᱮ ᱚᱨ ᱠᱟᱛᱮ ᱵᱚᱞᱮ ᱠᱚ ᱪᱟᱵᱤ ᱠᱚ᱾ ᱟᱵᱚ ᱦᱚᱲ ᱫᱚ ᱵᱚᱞᱮ ᱥᱤᱵ ᱠᱟᱹᱴᱩᱵ ᱨᱮ ᱚᱨ ᱠᱟᱛᱮ ᱵᱚᱞᱮ ᱠᱩᱲᱤ ᱠᱚ ᱠᱩᱢᱵᱽᱲᱩ ᱠᱚ, ᱠᱩᱲᱤ ᱠᱚ ᱤᱫᱤ ᱠᱚᱣᱟ᱾ ᱟᱫᱚ ᱱᱤᱛ ᱫᱚᱞᱮ ᱡᱚᱢ ᱫᱟ᱾ ᱱᱤᱛ ᱜᱮ ᱢᱟᱝᱥᱚ ᱨᱮ ᱢᱩᱨᱜᱤ, ᱢᱩᱨᱜᱤ᱾ ᱢᱩᱨᱜᱤ᱾ ᱥᱤᱢ ᱡᱤᱞ, ᱥᱤᱢ ᱡᱤᱞ ᱯᱮ ᱧᱮᱞ ᱫᱟᱲᱮᱭᱟᱜᱼᱟ, ᱦᱮᱸ᱾ हाँ, ᱥᱤᱢ ᱡᱤᱞ᱾ अच्छे से खाओ, ᱥᱤᱢ ᱡᱤᱞ᱾ ᱱᱤᱭᱟᱹ ᱠᱟᱛᱮ ᱮᱜᱽ ᱯᱚᱠᱚᱲᱟ ᱛᱟᱦᱮᱸ ᱠᱟᱱᱟ, ᱟᱫᱚ ᱱᱚᱣᱟ ᱫᱚ ᱩᱰᱩᱠ ᱪᱟᱵᱟᱭᱮᱱᱟ᱾ ᱚᱠᱟ ᱫᱚ ᱟᱞᱮ ᱱᱚᱰᱮ ᱯᱤᱠᱱᱤᱠ ᱡᱚᱢ ᱞᱮ ᱦᱮᱡ ᱞᱮᱱ, ᱮᱠᱪᱩᱭᱮᱞᱤ ᱰᱷᱮᱨ ᱠᱟᱛᱮ ᱜᱮ ᱠᱩᱲᱤ ᱯᱮ ᱧᱮᱞ ᱫᱟᱲᱮᱭᱟᱠᱚᱣᱟ, ᱪᱮᱫᱟᱜ ᱥᱮ ᱢᱟᱱᱮ ᱚᱠᱚᱭ ᱠᱚ ᱟᱞᱮ 2015 ᱨᱮ ᱢᱮᱴᱨᱤᱠ ᱨᱮ ᱚᱞ ᱞᱮᱫᱟ, ᱟᱞᱮ ᱠᱞᱟᱥ ᱚᱠᱚᱭ ᱠᱚᱞᱮ ᱛᱟᱦᱮᱸ ᱠᱟᱱᱟ, ᱚᱱᱟ ᱠᱩᱲᱤ ᱜᱮ ᱢᱟᱱᱮ ᱰᱷᱮᱨ ᱠᱚ ᱛᱟᱦᱮᱸ ᱠᱟᱱᱟ᱾ ᱢᱤᱫᱴᱟᱝ ᱪᱮᱫ ᱞᱮᱠᱟ ᱞᱟᱜᱽᱥᱮ? ভাল লাগছে, বহুত ভাল। ᱠᱚᱱᱢᱚᱱᱤ? টেষ্টি। ᱠᱮᱥᱟ ᱞᱟᱜᱟ? ᱮᱠᱪᱩᱭᱮᱞᱤ ᱱᱚᱰᱮ ᱥᱤᱢ ᱡᱤᱞ ᱜᱮᱞᱮ ᱟᱹᱜᱩ ᱞᱮᱫᱟ, ᱥᱩᱠᱨᱤ ᱡᱤᱞ ᱠᱚᱫᱚ ᱤᱱᱟᱹᱜ ᱵᱟᱝ ᱛᱟᱦᱮᱸ ᱠᱟᱱᱟ᱾ ᱟᱫᱚ ᱥᱤᱢ ᱡᱤᱞ ᱜᱮ ᱡᱚᱛᱚ ᱦᱚᱲ ᱞᱮ ᱡᱚᱢ ᱮᱫᱟ, ᱪᱮᱫᱟᱜ ᱥᱮ ᱥᱤᱢ ᱡᱤᱞ ᱫᱚ ᱡᱚᱛᱚ ᱦᱚᱲ ᱠᱚ ᱠᱩᱥᱤᱭᱟᱜᱼᱟ, ᱚᱱᱟᱛᱮ ᱥᱤᱢ ᱡᱤᱞ ᱜᱮᱞᱮ ᱡᱚᱢ ᱮᱫᱟ᱾ ᱱᱤᱛᱚᱜ ᱫᱚ ᱫᱟᱠᱟ ᱞᱮ ᱡᱚᱢ ᱵᱷᱟᱜᱟᱣᱱᱟ, ᱱᱤᱛᱚᱜ ᱫᱚ ᱜᱩᱣᱟᱹ ᱞᱮ ᱡᱚᱢᱟ᱾ ᱱᱤᱛᱚᱜ ᱫᱚ ᱜᱩᱣᱟᱹ ᱞᱮ ᱡᱚᱢᱟ, ᱜᱩᱣᱟᱹ ᱟᱭᱢᱟ ᱞᱮ ᱟᱹᱜᱩ ᱠᱟᱜᱼᱟ᱾ ᱪᱮᱫᱟᱜ ᱥᱮ ᱟᱞᱮ ᱟᱥᱟᱢ ᱨᱮᱫᱚ ᱮᱠᱫᱚᱢ ᱜᱩᱣᱟᱹ ᱫᱚ ᱢᱮᱱ ᱠᱟᱱᱟ᱾ ᱜᱩᱣᱟ ᱠᱷᱟᱝ, ᱜᱩᱣᱟ ᱠᱷᱟᱝ᱾ মেইন অ। এখন মেইন, খা, খা, কেনেকা খাবি তই? ৱাও। হিমালী, খাবি নেকি? এইফালে, এইফালে, এইফালে। এই ছোৱালীবিলাক নাখায় তো। এইফালে। হা? এইটো এইবাৰ বন্ধ কৰিম। ᱢᱟᱱᱮ ᱛᱤ ᱞᱚᱥᱚᱫ ᱜᱮ ᱛᱤᱧᱟ ᱚᱱᱟ ᱤᱭᱟᱹᱛᱮ᱾ ᱱᱚᱣᱟ ᱜᱩᱣᱟᱹ ᱫᱚ ᱟᱞᱮ ᱱᱩᱭ ᱠᱚᱱᱢᱟᱱᱤ ᱟᱹᱜᱩ ᱠᱟᱜ ᱞᱮᱭᱟ᱾ ᱟᱭᱢᱟ ᱥᱟᱨᱦᱟᱣ, thank you. ᱦᱮᱸ? ᱠᱚᱱᱢᱟᱱᱤ ᱟᱡ ᱜᱚᱜᱚᱭ, ᱠᱚᱱᱢᱟᱱᱤ ᱟᱡ ᱜᱚᱜᱚᱭ ᱟᱹᱜᱩ ᱠᱟᱜ ᱱᱚᱣᱟ ᱫᱚ᱾ ᱪᱮᱫ ᱮᱢ ᱞᱟᱸᱫᱟᱭᱮᱫᱟ, ᱳᱭ ᱢᱟᱹᱭ? ᱪᱮᱫ ᱮᱢ ᱞᱟᱸᱫᱟᱭᱮᱫᱟ? ᱪᱮᱫ ᱮᱢ ᱞᱟᱸᱫᱟᱭᱮᱫᱟ? ᱟᱫᱚ ᱱᱤᱛᱚᱜ ᱫᱚ ᱫᱟᱠᱟ ᱠᱚ ᱡᱚᱢ ᱵᱷᱟᱜᱟᱣ ᱠᱟᱛᱮ ᱱᱚᱰᱮ ᱜᱟᱰᱟ ᱨᱮ ᱟᱨᱚ ᱛᱷᱟᱹᱨᱤ ᱵᱟᱹᱴᱤ, ᱱᱚᱣᱟ ᱞᱩᱭᱦᱟᱹ ᱠᱚ ᱥᱟᱯᱷᱟᱭ ᱞᱟᱹᱜᱤᱫ ᱞᱮ ᱟᱹᱜᱩ ᱠᱟᱫᱟ᱾ ᱟᱨ ᱱᱩᱠᱩ ᱠᱩᱲᱤ ᱫᱚ ᱱᱚᱰᱮ ᱛᱷᱚᱲᱟ ᱵᱚᱞᱮ ᱠᱚ ᱯᱷᱳᱴᱳ ᱦᱚᱪᱚᱭᱮᱫᱤᱧᱟ ᱱᱟᱥᱮᱭᱟᱜ᱾ ᱮᱭ, ᱠᱤᱭᱚ ᱜᱤᱥᱟᱭ ᱛᱮ? ᱦᱮᱸ? ᱳ᱾ ᱡᱚᱠᱷᱚᱱ 1 ᱛᱟᱹᱨᱤᱠᱷ ᱠᱷᱚᱡ ᱡᱩᱫᱤ, ᱡᱟᱱᱩᱣᱟᱨᱤ 1 ᱛᱟᱹᱨᱤᱠᱷ ᱠᱷᱚᱡ ᱡᱩᱫᱤ ᱤᱱᱟᱹ 5 ᱛᱟᱹᱨᱤᱠᱷ ᱜᱟᱱ ᱫᱷᱟᱹᱵᱤᱡ ᱯᱮ ᱦᱤᱡᱩᱜᱼᱟ ᱵᱟᱝ, ᱛᱚ ᱟᱭᱢᱟ ᱦᱚᱲ ᱠᱚ ᱛᱟᱦᱮᱱᱟ, ᱯᱩᱨᱟ ᱠᱚ ᱮᱱᱡᱚᱭᱟ, ᱱᱚᱰᱮ ᱯᱤᱠᱱᱤᱠ ᱠᱚ ᱡᱚᱢᱟ᱾ ᱢᱟ ᱛᱚᱵᱮ ᱛᱮᱦᱮᱧᱟᱜ ᱱᱚᱣᱟ ᱠᱟᱹᱴᱤᱡ ᱵᱷᱤᱰᱤᱭᱳ ᱨᱮᱫᱚ ᱱᱚᱰᱮ ᱜᱤᱧ ᱢᱩᱪᱟᱹᱫ ᱠᱟᱜ ᱠᱟᱱᱟ᱾ ᱛᱚᱵᱮ ᱱᱮᱠᱥᱴ ᱵᱷᱤᱰᱤᱭᱳ ᱨᱮᱧ ᱤᱫᱤᱭᱮᱫ ᱵᱚᱱᱟ᱾ ᱢᱟ ᱛᱚᱵᱮ ᱵᱟᱭ ᱵᱟᱭ, ᱴᱤᱝ ᱴᱚᱝ᱾